ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶᱛᱮ ᱠᱮᱢᱨᱟᱢᱮᱱ ᱨᱚᱵᱤ ᱫᱟᱫᱟ, ᱟᱹᱞᱤᱧ ᱛᱮᱦᱮᱧ ᱥᱮᱴᱮᱨ ᱢᱮᱱᱟᱜ ᱞᱤᱧᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮᱱᱟᱝ ᱡᱳᱥᱤᱯᱩᱨ ᱜᱨᱟᱢ ᱯᱚᱧᱪᱟᱭᱮᱛ ᱵᱷᱤᱛᱤᱨ ᱨᱮ ᱢᱮᱱᱟᱜ ᱟᱠᱟᱫ ᱞᱚᱸᱫᱟᱵᱟᱥᱟ ᱟᱹᱛᱩ ᱜᱨᱟᱢ᱾ ᱟᱫᱚ ᱚᱱᱟ ᱞᱚᱸᱫᱟᱵᱟᱥᱟ ᱟᱹᱛᱩ ᱜᱨᱟᱢ ᱨᱮ ᱢᱮᱱᱟᱜ ᱞᱤᱧᱟ ᱟᱨ ᱱᱚᱰᱮ ᱡᱟᱦᱟᱸ ᱨᱮᱞᱤᱧ ᱛᱤᱸᱜᱩ ᱟᱠᱟᱱᱟ, ᱱᱚᱣᱟ ᱫᱚ ᱞᱚᱸᱫᱟᱵᱟᱥᱟ ᱟᱹᱛᱩ ᱜᱨᱟᱢ ᱨᱮᱱᱟᱝ ᱡᱟᱦᱮᱨ ᱜᱟᱲ ᱠᱟᱱᱟ᱾ ᱟᱨ ᱟᱹᱞᱤᱧ ᱥᱟᱶᱛᱮ ᱱᱚᱰᱮ ᱟᱹᱞᱤᱧ ᱠᱷᱚᱱ ᱞᱮᱸᱜᱟ ᱯᱟᱦᱴᱟ ᱨᱮ ᱱᱚᱣᱟ ᱡᱟᱦᱮᱨ ᱜᱟᱲ ᱨᱤᱱᱤᱡ ᱱᱟᱭᱠᱮ ᱵᱟᱵᱟ, ᱚᱱᱟ ᱥᱟᱶᱛᱮ ᱢᱟᱹᱡᱷᱤ ᱵᱟᱵᱟ, ᱥᱟᱶᱛᱮ ᱟᱹᱰᱤ ᱟᱭᱢᱟ ᱟᱹᱛᱩ ᱜᱟᱶᱞᱟ ᱱᱚᱰᱮ ᱥᱮᱴᱮᱨ ᱢᱮᱱᱟᱜ ᱠᱚᱣᱟ᱾ ᱟᱫᱚ ᱱᱚᱰᱮ ᱛᱮᱦᱮᱧ ᱱᱚᱣᱟ ᱤᱫᱤ ᱠᱟᱛᱮ ᱠᱚ ᱡᱩᱢᱤᱫ ᱟᱠᱟᱱᱟ ᱟᱨ ᱡᱮ ᱱᱚᱣᱟ ᱢᱤᱫᱴᱟᱝ ᱠᱟᱹᱢᱤ ᱦᱚᱨᱟ ᱠᱚ ᱥᱟᱨ ᱥᱟᱹᱜᱩᱱ ᱞᱟᱜᱼᱟ, ᱡᱮ ᱱᱤᱛᱚᱜ ᱱᱚᱜᱼᱚᱭ ᱜᱚᱴᱟ ᱫᱤᱥᱚᱢ ᱡᱟᱠᱟᱛ ᱨᱮ ᱢᱮᱱᱫᱚ ᱫᱷᱟᱹᱨᱛᱤ ᱢᱤᱫᱴᱟᱝ ᱦᱩᱞᱟᱹ ᱪᱟᱢᱠᱟ ᱪᱟᱵᱟ ᱟᱠᱟᱱᱟ ᱢᱤᱫᱴᱤᱡ ᱩᱱᱤ ᱵᱷᱟᱭᱨᱟᱥ, ᱡᱟᱦᱟᱸᱭ ᱫᱚᱵᱚᱱ ᱢᱮᱛᱟᱭ ᱠᱟᱱᱟ ᱠᱚᱨᱳᱱᱟ᱾ ᱩᱱᱤ ᱠᱚᱨᱳᱱᱟ ᱡᱤᱵᱟಣᱩ ᱡᱟᱭᱜᱟ ᱡᱟᱭᱜᱟ ᱫᱟᱬᱟᱱ ᱠᱟᱱᱟᱭ ᱟᱨ ᱦᱚᱲ ᱠᱚᱣᱟᱜ ᱦᱚᱲᱢᱚ ᱨᱮ ᱵᱚᱞᱚᱱ ᱠᱟᱱᱟᱭ ᱟᱨ ᱦᱚᱲᱢᱚ ᱛᱟᱞᱟᱨᱮ ᱟᱡᱟᱨᱮ ᱥᱟᱨᱥᱟᱣᱮᱫᱼᱟ, ᱡᱟᱦᱟᱸ ᱫᱟᱨᱟᱭ ᱛᱮ ᱦᱚᱲ ᱦᱚᱯᱚᱱ ᱠᱚᱣᱟᱜ ᱡᱤᱣᱤ ᱡᱟᱹᱛᱤ ᱥᱩᱠ ᱨᱮ ᱵᱟᱹᱱᱩᱜᱼᱟ ᱟᱨ ᱚᱱᱟ ᱵᱮᱢᱟᱨ ᱠᱷᱚᱱ ᱚᱣᱟᱨᱚᱜ ᱞᱟᱹᱜᱤᱫ ᱛᱮ ᱩᱱᱠᱩ ᱢᱤᱫᱴᱟᱝ ᱫᱤᱥᱟᱹᱦᱤᱱ ᱪᱟᱵᱟ ᱟᱠᱟᱱᱟ ᱠᱚ᱾ ᱛᱚ ᱱᱚᱝᱠᱟᱱ ᱵᱮᱲᱟ ᱨᱮ ᱟᱵᱚ ᱥᱟᱱᱛᱟᱲ ᱟᱹᱫᱤᱵᱟᱹᱥᱤ ᱠᱚᱫᱚ ᱫᱷᱚᱨᱚᱢ ᱩᱢᱩᱞ ᱠᱷᱚᱱ ᱡᱟᱣ ᱠᱷᱚᱱ ᱵᱚᱱ ᱦᱮᱡ ᱟᱹᱜᱩ ᱟᱠᱟᱱᱟ᱾ ᱟᱫᱚ ᱱᱤᱛᱚᱜ ᱦᱚᱸ ᱱᱚᱣᱟ ᱢᱩᱦᱤᱢ ᱨᱮ ᱱᱚᱣᱟ ᱟᱹᱛᱩ ᱜᱟᱶᱞᱟ ᱠᱚ ᱥᱟᱱᱟᱢ ᱠᱚ ᱟᱱᱛᱮ ᱢᱤᱫ ᱠᱟᱛᱮᱱ ᱥᱮᱛᱟᱜ ᱨᱮ ᱱᱤᱨᱚᱲ ᱢᱚᱱᱟᱱ ᱛᱮᱠᱚ ᱦᱮᱡ ᱮᱱᱟ ᱱᱟᱭᱠᱮ ᱵᱟᱵᱟᱭᱟᱜ ᱢᱤᱫᱴᱟᱝ ᱟᱹᱭᱩᱨ ᱥᱩᱛᱩᱜ ᱛᱮ᱾ ᱟᱨ ᱱᱚᱰᱮ ᱵᱚᱸᱜᱟ ᱵᱩᱨᱩ ᱛᱟᱞᱟ ᱨᱮᱠᱚ ᱚᱛᱟ, ᱢᱮᱱᱫᱚ ᱜᱚᱰ ᱡᱚᱦᱟᱨ ᱮᱱᱟ ᱠᱚ᱾ ᱟᱨ ᱡᱮ ᱱᱚᱣᱟ ᱟᱹᱛᱩ ᱜᱨᱟᱢ ᱨᱮ ᱩᱱᱤ ᱠᱚᱨᱳᱱᱟ ᱵᱷᱟᱭᱨᱟᱥ ᱟᱞᱚᱭ ᱵᱚᱞᱚᱱ ᱢᱟ, ᱠᱚᱨᱳᱱᱟ ᱵᱮᱢᱟᱨ ᱟᱞᱚ ᱨᱟᱠᱟᱵᱚᱜ ᱢᱟ, ᱟᱞᱚ ᱚᱯᱮᱞᱚᱜ ᱢᱟ, ᱟᱨ ᱫᱤᱥᱚᱢ ᱨᱮ ᱡᱟᱦᱟᱸ ᱱᱚᱜᱼᱚᱭ ᱱᱚᱝᱠᱟ ᱱᱚᱣᱟ ᱨᱮᱱᱟᱜ ᱚᱨᱥᱚᱝ ᱧᱩᱨ ᱟᱠᱟᱱᱟ, ᱱᱚᱣᱟ ᱚᱨᱥᱚᱝ ᱦᱚᱸ ᱵᱟᱹᱭ ᱵᱟᱹᱭ ᱛᱮ ᱵᱚᱱᱫᱚᱜ ᱢᱟ, ᱪᱟᱵᱟᱜ ᱢᱟ, ᱟᱨ ᱦᱚᱲ ᱦᱚᱯᱚᱱ ᱠᱚᱣᱟᱜ ᱡᱤᱣᱤ ᱡᱟᱹᱛᱤ ᱱᱟᱯᱟᱭ ᱛᱟᱦᱮᱱ ᱢᱟ ᱵᱟᱵᱚᱫ ᱛᱮ ᱟᱹᱛᱩ ᱜᱟᱶᱞᱟ ᱠᱚ ᱟᱱᱛᱮ ᱱᱚᱰᱮ ᱵᱚᱸᱜᱟ ᱵᱩᱨᱩ ᱠᱟᱹᱢᱤ ᱦᱚᱨᱟ ᱠᱚ ᱥᱟᱨ ᱥᱟᱹᱜᱩᱱ ᱞᱟᱜᱼᱟ᱾ ᱟᱫᱚ ᱱᱚᱣᱟ ᱠᱚ ᱤᱫᱤ ᱠᱟᱛᱮᱱ ᱜᱮ ᱵᱟᱹᱲᱛᱤ ᱵᱮᱣᱨᱟ ᱞᱟᱹᱜᱤᱫ ᱟᱹᱞᱤᱧ ᱠᱷᱚᱱ ᱞᱮᱸᱜᱟ ᱯᱟᱦᱴᱟ ᱨᱮ ᱱᱚᱰᱮ ᱱᱟᱭᱠᱮ ᱵᱟᱵᱟ ᱢᱮᱱᱟᱜ ᱠᱤᱱᱟ, ᱦᱟᱱᱟ ᱯᱟᱦᱴᱟ ᱨᱮ ᱢᱟᱹᱡᱷᱤ ᱵᱟᱵᱟ ᱛᱟᱹᱠᱤᱱ᱾ ᱟᱫᱚ ᱫᱮᱞᱟ ᱵᱚᱱ ᱩᱱᱠᱤᱱᱟᱜ ᱩᱯᱨᱩᱢ ᱤᱫᱤ ᱥᱟᱶᱛᱮ ᱚᱠᱟ ᱱᱟᱹᱯᱤᱛ ᱪᱮᱫ ᱞᱮᱠᱟ ᱵᱟᱵᱚᱫ ᱱᱚᱰᱮ ᱵᱚᱸᱜᱟ ᱵᱩᱨᱩ ᱦᱩᱭᱱᱟ, ᱪᱮᱫᱟᱜ ᱞᱟᱹᱠᱛᱤ ᱯᱟᱲᱟᱣᱮᱱᱟ ᱛᱮᱦᱮᱧ ᱱᱚᱣᱟ ᱟᱹᱛᱩ ᱨᱮ ᱡᱟᱦᱮᱨ ᱛᱟᱞᱟᱨᱮ ᱵᱚᱸᱜᱟ ᱵᱩᱨᱩ, ᱟᱫᱚ ᱱᱚᱣᱟ ᱠᱚ ᱤᱫᱤ ᱠᱟᱛᱮ ᱢᱟᱱᱚᱛᱟᱱ ᱢᱟᱹᱡᱷᱤ ᱵᱟᱵᱟ ᱛᱟᱹᱠᱤᱱ ᱢᱚᱪᱟ ᱠᱷᱚᱱ ᱵᱚᱱ ᱟᱸᱡᱚᱢ ᱥᱟᱸᱜᱮ᱾ ᱢᱟᱹᱡᱷᱤ ᱵᱟᱵᱟ, ᱥᱟᱨᱱᱟ ᱢᱤᱰᱤᱭᱟ ᱨᱮ ᱟᱹᱵᱤᱱ ᱞᱟᱦᱟᱛᱮ ᱥᱟᱹᱜᱩᱱ ᱟᱛᱟᱝ ᱫᱟᱨᱟᱢ᱾ ᱡᱚᱦᱟᱨ ᱜᱮ᱾ ᱢᱟᱥᱮ, ᱛᱮᱦᱮᱧ ᱱᱚᱰᱮ ᱪᱮᱫ ᱠᱚ ᱵᱟᱵᱚᱛ ᱤᱫᱤ ᱠᱟᱛᱮ ᱱᱚᱝᱠᱟ ᱠᱟᱹᱢᱤ ᱦᱚᱨᱟ ᱯᱮ ᱥᱟᱨ ᱥᱟᱹᱜᱩᱱ ᱟᱠᱟᱫ ᱛᱟᱵᱚᱱᱟ? ᱞᱟᱹᱠᱛᱤ ᱚᱱᱠᱟ ᱪᱮᱫᱟᱜ ᱯᱮ ᱢᱚᱱᱮ ᱠᱮᱜᱼᱟ? ᱦᱳᱭ, ᱱᱚᱣᱟ ᱫᱤᱥᱚᱢ ᱨᱮᱵᱚᱱ ᱵᱟᱲᱟᱭᱮᱫ ᱜᱮᱭᱟ, ᱜᱚᱴᱟ ᱯᱨᱤᱛᱷᱤᱵᱤ ᱡᱟᱦᱟᱸ ᱠᱳᱨᱳᱱᱟ ᱵᱷᱟᱭᱨᱟᱥ ᱠᱷᱟᱹᱛᱤᱨ ᱢᱟᱱᱮ ᱱᱤᱛᱚᱜ ᱥᱮᱸᱜᱮᱞ ᱡᱩᱞᱩᱜ ᱠᱟᱱᱟ᱾ ᱟᱫᱚ ᱚᱱᱟ ᱵᱟᱨᱮ ᱛᱮᱜᱮ ᱟᱹᱛᱩ ᱦᱚᱲ ᱠᱚ ᱡᱟᱣᱨᱟ ᱢᱤᱫ ᱠᱟᱛᱮ ᱞᱮ ᱤᱭᱟᱹ ᱠᱮᱜᱼᱟ ᱡᱮ ᱟᱵᱚ ᱢᱟ ᱥᱮᱫᱟᱭ ᱠᱷᱚᱱᱟᱜ ᱢᱟᱱᱮ ᱵᱚᱸᱜᱟ ᱵᱩᱨᱩ ᱴᱷᱮᱱ ᱜᱮ ᱫᱟᱲᱮ ᱛᱟᱵᱚᱱ ᱢᱮᱱᱟᱜᱼᱟ᱾ ᱟᱫᱚ ᱚᱱᱟ ᱠᱷᱟᱹᱛᱤᱨ ᱛᱮᱦᱮᱧ ᱦᱚᱸ ᱥᱮᱛᱟᱜ ᱨᱮ ᱩᱢ ᱯᱷᱟᱨᱪᱟ ᱵᱟᱲᱟ ᱠᱟᱛᱮ ᱚᱱᱟ ᱠᱳᱨᱳᱱᱟ ᱵᱷᱟᱭᱨᱟᱥ ᱠᱷᱟᱹᱛᱤᱨ ᱜᱮ ᱱᱚᱣᱟ ᱡᱮᱢᱚᱱ ᱟᱵᱚ ᱴᱷᱮᱱ ᱟᱞᱚ ᱥᱮᱴᱮᱨᱚᱜ ᱢᱟ, ᱚᱱᱟ ᱠᱷᱟᱹᱛᱤᱨ ᱜᱮ ᱛᱮᱦᱮᱧ ᱱᱚᱣᱟ ᱵᱚᱸᱜᱟ ᱵᱩᱨᱩ ᱫᱚ ᱥᱟᱨ ᱥᱟᱹᱜᱩᱱ ᱟᱠᱟᱱᱟ᱾ ᱟᱹᱰᱤ ᱟᱹᱰᱤ ᱥᱟᱨᱦᱟᱣ ᱢᱟᱹᱡᱷᱤ ᱵᱟᱵᱟ᱾ ᱟᱫᱚ ᱧᱮᱞ ᱵᱤᱱ, ᱟᱹᱵᱤᱱ ᱫᱚ ᱱᱚᱣᱟ ᱞᱚᱸᱫᱟᱵᱟᱥᱟ ᱟᱹᱛᱩ ᱜᱨᱟᱢ ᱨᱤᱱᱤᱡ ᱢᱤᱫᱴᱟᱝ ᱢᱩᱛᱩᱞ ᱠᱷᱩᱱᱴᱤ ᱞᱮᱠᱟᱱ ᱦᱚᱲ ᱠᱟᱱᱟ ᱵᱤᱱ᱾ ᱟᱹᱵᱤᱱ ᱛᱟᱞᱟᱨᱮ ᱡᱚᱛᱚ ᱞᱮᱠᱟᱱᱟᱜ ᱠᱷᱚᱡᱽ ᱠᱷᱚᱵᱚᱨ ᱱᱚᱰᱮ ᱛᱟᱦᱮᱱ ᱠᱟᱱᱟ, ᱚᱠᱚᱭᱟᱜ ᱫᱩᱠ ᱦᱟᱨᱠᱮᱛ ᱨᱮ ᱟᱹᱵᱤᱱ ᱵᱤᱱ ᱥᱚᱦᱚᱫᱚᱜ ᱠᱟᱱᱟ ᱟᱨ ᱩᱱᱠᱩ ᱢᱤᱫᱴᱟᱝ ᱱᱤᱨᱟᱹᱭ ᱨᱮᱱᱟᱜ ᱦᱚᱨ ᱰᱟᱦᱟᱨ ᱵᱤᱱ ᱩᱫᱩᱜ ᱟᱠᱚ ᱠᱟᱱᱟ᱾ ᱛᱚ ᱟᱹᱵᱤᱱᱟᱜ ᱵᱟᱰᱟᱭ ᱞᱮᱠᱟᱛᱮ ᱱᱚᱣᱟ ᱟᱹᱛᱩ ᱜᱨᱟᱢ ᱨᱮ ᱚᱱᱠᱟ ᱠᱳᱨᱳᱱᱟ ᱵᱮᱢᱟᱨᱤᱭᱟᱹ ᱦᱚᱲ ᱪᱮᱫ ᱠᱚ ᱧᱮᱞ ᱧᱟᱢ ᱟᱠᱟᱱᱟ ᱪᱮ ᱟᱹᱣᱨᱤ ᱟᱠᱚᱣᱟ ᱢᱮᱱᱛᱮ, ᱱᱚᱣᱟ ᱠᱚ ᱤᱫᱤ ᱠᱟᱛᱮ ᱡᱟᱦᱟᱱᱟᱜ? ᱵᱟᱝᱟ, ᱱᱤᱛᱚᱜ ᱫᱷᱟᱹᱵᱤᱡ ᱱᱚᱰᱮ ᱫᱚ ᱵᱟᱭ ᱵᱟᱰᱟᱭ ᱟᱠᱟᱱᱟ, ᱵᱟᱠᱚ ᱥᱮᱴᱮᱨ ᱠᱟᱱᱟ ᱚᱱᱠᱟᱱ ᱠᱚᱫᱚ᱾ ᱴᱷᱤᱠ ᱜᱮᱭᱟ ᱜᱚᱢᱠᱮ, ᱟᱥᱟ ᱵᱟᱵᱚᱱ ᱟᱥᱟᱭᱟ ᱟᱞᱚ ᱠᱚ ᱥᱮᱴᱮᱨᱚᱜ ᱢᱟ, ᱟᱨ ᱪᱟᱸᱫᱚᱭ ᱛᱷᱩᱢ ᱟᱵᱚᱱ ᱢᱟ ᱠᱳᱨᱳᱱᱟ ᱵᱮᱢᱟᱨ ᱟᱞᱚ ᱟᱯᱮᱞ ᱥᱟᱶᱛᱮ ᱱᱚᱣᱟ ᱚᱨᱥᱚᱝ ᱜᱮ ᱢᱩᱪᱟᱹᱫ ᱥᱟᱹᱨᱤᱜ ᱞᱟᱹᱜᱤᱫ ᱥᱟᱱᱟᱢ ᱠᱚᱵᱚᱱ ᱩᱭᱦᱟᱹᱨᱮᱜᱼᱟ᱾ ᱟᱫᱚ ᱱᱟᱭᱠᱮ ᱵᱟᱵᱟ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱡᱚᱦᱟᱨ ᱜᱮ᱾ ᱟᱹᱞᱤᱧᱟᱜ ᱢᱮᱱ ᱫᱚ ᱱᱚᱣᱟ ᱜᱮ, ᱥᱮᱫᱟᱭ ᱠᱷᱚᱱᱟᱜ, ᱦᱟᱯᱲᱟᱢ ᱠᱷᱚᱱᱟᱜ ᱱᱚᱣᱟ ᱵᱚᱸᱜᱟ ᱵᱩᱨᱩ ᱞᱟᱹᱜᱤᱫ ᱛᱮᱜᱮ ᱟᱵᱚᱣᱟᱜ ᱟᱹᱛᱩ ᱫᱤᱥᱚᱢ ᱛᱟᱦᱮᱸ ᱠᱟᱱᱟ, ᱛᱮᱸᱜᱮᱱ ᱛᱟᱞᱟ ᱠᱟᱜᱼᱟ ᱠᱚ᱾ ᱚᱱᱟ ᱠᱷᱟᱹᱛᱤᱨ ᱛᱮ ᱱᱤᱛᱚᱜ ᱫᱷᱟᱹᱵᱤᱡ ᱛᱮ ᱟᱹᱞᱤᱧᱟᱜ ᱩᱭᱦᱟᱹᱨ ᱦᱚᱸ ᱢᱮᱱᱟᱜᱼᱟ, ᱵᱚᱸᱜᱟ ᱵᱩᱨᱩ ᱫᱚ ᱢᱟᱱᱮ ᱵᱟᱵᱚᱱ ᱦᱤᱲᱤᱧ ᱠᱚᱣᱟ᱾ ᱚᱱᱟ ᱞᱟᱹᱜᱤᱫ ᱛᱮ ᱚᱛᱟ ᱛᱟᱵᱮᱨ ᱦᱩᱭᱩᱜ ᱠᱟᱱᱟ᱾ ᱟᱫᱚ ᱱᱚᱣᱟ ᱫᱤᱥᱚᱢ ᱨᱮᱭᱟᱜ ᱠᱷᱚᱵᱚᱨ ᱵᱟᱲᱟᱭᱮᱱ ᱛᱮ ᱱᱚᱣᱟ ᱟᱹᱛᱩ ᱨᱤᱱᱤᱡ ᱢᱟᱹᱡᱷᱤ ᱦᱟᱲᱟᱢ ᱯᱩᱨᱩᱫᱷᱩᱞ ᱠᱚ ᱢᱮᱱᱟᱜ ᱠᱚᱣᱟ, ᱩᱱᱠᱩ ᱥᱟᱶᱛᱮ ᱢᱤᱫ ᱵᱟᱨ ᱦᱚᱲ ᱡᱟᱣᱨᱟ ᱠᱟᱛᱮ ᱱᱚᱣᱟ ᱞᱮ ᱯᱟᱥ ᱠᱮᱜᱼᱟ ᱡᱮ ᱟᱵᱚ ᱦᱚᱸ ᱵᱚᱸᱜᱟ ᱵᱩᱨᱩ ᱴᱷᱮᱱ ᱵᱚᱱ ᱚᱛᱟ ᱛᱟᱵᱮᱨᱚᱜᱼᱟ ᱢᱮᱱᱛᱮ ᱡᱚᱛᱚ ᱦᱚᱲ ᱞᱮ ᱴᱷᱟᱹᱣᱠᱟᱹ ᱠᱮᱜᱼᱟ᱾ ᱚᱱᱟ ᱠᱷᱟᱹᱛᱤᱨ ᱛᱮᱦᱮᱧ ᱫᱚ ᱱᱚᱣᱟ ᱟᱡᱟᱨ ᱵᱮᱢᱟᱨ ᱫᱚ ᱢᱟᱱᱮ ᱟᱵᱚ ᱫᱚ ᱞᱟᱹᱲᱦᱟᱹᱭ ᱦᱩᱭ ᱟᱵᱚᱱ ᱠᱟᱱᱟ, ᱞᱟᱹᱲᱦᱟᱹᱭ ᱟᱵᱚᱱ ᱢᱮᱱᱛᱮ ᱡᱚᱛᱚ ᱛᱤ ᱞᱮ ᱛᱩᱞ ᱠᱮᱜᱼᱟ᱾ ᱚᱱᱟ ᱠᱷᱟᱹᱛᱤᱨ ᱤᱧ ᱦᱚᱸ ᱛᱤᱸᱜᱩ ᱠᱮᱴᱮᱡ ᱦᱩᱭ ᱟᱹᱫᱤᱧᱟ, ᱚᱱᱟ ᱥᱟᱶᱛᱮ ᱵᱚᱸᱜᱟ ᱵᱩᱨᱩ ᱦᱚᱸ ᱡᱚᱛᱚ ᱜᱮ ᱛᱤᱸᱜᱩ ᱠᱮᱴᱮᱡ ᱠᱮᱫ ᱠᱚᱣᱟ᱾ ᱱᱚᱣᱟ ᱟᱡᱟᱨ ᱵᱮᱢᱟᱨ ᱫᱚ ᱱᱚᱣᱟ ᱜᱚᱨᱟᱢ ᱛᱮ ᱪᱮ ᱱᱚᱣᱟ ᱫᱤᱥᱚᱢ ᱨᱮᱜᱮ ᱟᱞᱚ ᱛᱟᱦᱮᱱ ᱢᱟ ᱢᱮᱱᱛᱮ ᱞᱮ ᱵᱚᱸᱜᱟ ᱵᱩᱨᱩ ᱴᱷᱮᱱ ᱞᱮ ᱟᱨᱫᱟᱥ ᱠᱮᱜᱼᱟ᱾ ᱟᱨ ᱱᱚᱣᱟ ᱛᱷᱩᱢ ᱫᱚ ᱡᱚᱛᱚ ᱫᱤᱱ ᱛᱟᱦᱮᱱᱟ, ᱛᱤᱥ ᱦᱚᱸ ᱵᱟᱭ ᱦᱩᱭᱩᱜᱼᱟ ᱱᱚᱣᱟ ᱫᱤᱥᱚᱢ ᱨᱮ ᱟᱡᱟᱨ ᱵᱮᱢᱟᱨ᱾ ᱟᱹᱞᱤᱧᱟᱜ ᱜᱚᱰ ᱡᱚᱦᱟᱨ ᱫᱚ᱾ ᱟᱹᱰᱤ ᱟᱹᱰᱤ ᱥᱟᱨᱦᱟᱣ ᱢᱟᱱᱚᱛᱟᱱ ᱱᱟᱭᱠᱮ ᱵᱟᱵᱟ᱾ ᱜᱚᱱᱚᱝ ᱟᱱᱟᱜ ᱥᱟᱶᱛᱮ ᱞᱟᱹᱠᱛᱤᱭᱟᱱᱟᱜ ᱢᱤᱫᱴᱟᱝ ᱥᱟᱸᱫᱮᱥ ᱵᱤᱱ ᱪᱟᱞᱟᱫ ᱵᱚᱱᱟ ᱡᱮ ᱟᱵᱚᱣᱟᱜ ᱦᱚᱲᱢᱚ ᱡᱤᱣᱤ ᱱᱤᱨᱟᱹᱭ ᱞᱟᱹᱜᱤᱫ ᱛᱮ ᱛᱮᱦᱮᱧ ᱱᱚᱰᱮ ᱟᱵᱚ ᱵᱚᱱ ᱜᱚᱰ ᱡᱚᱦᱟᱨ ᱮᱱᱟ, ᱱᱚᱣᱟ ᱫᱚ ᱟᱹᱰᱤ ᱥᱟᱹᱜᱩᱱ ᱟᱱᱟᱜ ᱠᱟᱛᱷᱟ ᱠᱟᱱ ᱜᱮᱭᱟ᱾ ᱟᱫᱚ ᱟᱵᱚ ᱱᱚᱰᱮ ᱟᱹᱰᱤ ᱜᱟᱱ ᱟᱹᱛᱩ ᱜᱟᱶᱞᱟ ᱠᱚ ᱢᱮᱱᱟᱜ ᱠᱚᱣᱟ, ᱚᱱᱟ ᱠᱚ ᱢᱩᱫᱽ ᱠᱷᱚᱱ ᱟᱨ ᱢᱤᱫ ᱜᱚᱢᱠᱮ᱾ ᱴᱷᱟᱹᱠᱩᱨᱫᱟᱥ ᱦᱟᱸᱥᱫᱟ, ᱟᱹᱛᱩ ᱞᱚᱸᱫᱟᱵᱟᱥᱟ᱾ ᱛᱮᱦᱮᱧ ᱫᱚ ᱠᱳᱨᱳᱱᱟ ᱵᱷᱟᱭᱨᱟᱥ ᱤᱫᱤᱛᱮ ᱞᱚᱸᱫᱟᱵᱟᱥᱟ ᱜᱚᱨᱟᱢ ᱨᱮᱱ ᱱᱟᱭᱠᱮ ᱵᱟᱵᱟ ᱟᱞᱮᱭᱟᱜ ᱜᱚᱲᱚ ᱥᱚᱦᱚᱫ ᱤᱫᱤ ᱠᱟᱛᱮ ᱟᱡ ᱡᱟᱦᱮᱨ ᱜᱟᱲ ᱞᱮ ᱚᱛᱟ ᱛᱟᱵᱮᱨ ᱦᱚᱪᱚ ᱠᱮᱫᱮᱭᱟ᱾ ᱟᱨ ᱥᱟᱶᱛᱮ ᱟᱞᱮ ᱦᱚᱸᱞᱮ ᱚᱛᱟ ᱛᱟᱵᱮᱨ ᱮᱱᱟ ᱡᱮ ᱟᱹᱰᱤ ᱢᱟᱨᱟᱝ ᱫᱤᱥᱚᱢ ᱨᱮ ᱱᱚᱣᱟ ᱠᱳᱨᱳᱱᱟ ᱵᱷᱟᱭᱨᱟᱥ ᱤᱫᱤᱛᱮ ᱥᱟᱨᱱᱟ ᱠᱚᱣᱟᱜ, ᱥᱟᱨᱱᱟ ᱫᱷᱚᱨᱚᱢ ᱦᱚᱲ ᱠᱚᱣᱟᱜ ᱫᱚ ᱵᱚᱸᱜᱟ ᱵᱩᱨᱩ ᱫᱚ ᱟᱹᱰᱤ ᱢᱟᱨᱟᱝ ᱫᱟᱲᱮ ᱠᱟᱱᱟ ᱢᱮᱱᱛᱮ ᱟᱞᱮ ᱞᱮ ᱩᱭᱦᱟᱹᱨ ᱟᱠᱟᱫᱼᱟ᱾ ᱪᱮᱠᱟᱛᱮ ᱱᱤᱛ ᱠᱷᱚᱱᱟᱜ ᱫᱚ ᱵᱟᱝᱟ, ᱥᱮᱫᱟᱭ ᱠᱷᱚᱱᱟᱜ ᱜᱮ᱾ ᱟᱫᱚ ᱚᱱᱟ ᱢᱮᱱᱛᱮ ᱱᱚᱣᱟ ᱫᱷᱚᱨᱚᱢ ᱫᱚ ᱟᱹᱰᱤ ᱯᱟᱹᱛᱭᱟᱹᱣ ᱛᱟᱞᱮ ᱢᱮᱱᱟᱜᱼᱟ᱾ ᱟᱫᱚ ᱡᱟᱦᱟᱸᱭ ᱠᱚᱜᱮ ᱡᱩᱫᱤ ᱱᱚᱝᱠᱟ ᱵᱟᱵᱚ ᱠᱟᱹᱢᱤ ᱛᱤᱭᱳᱜ ᱠᱟᱜᱼᱟ, ᱵᱟᱵᱚ ᱵᱚᱸᱜᱟ ᱵᱩᱨᱩ ᱛᱤᱭᱳᱜ ᱠᱟᱜᱼᱟ, ᱟᱥᱟᱭᱮᱫᱼᱟ ᱞᱤᱧ ᱱᱚᱣᱟ ᱢᱤᱰᱤᱭᱟ ᱨᱮ ᱧᱮᱞ ᱠᱟᱛᱮ ᱟᱨ ᱵᱟᱝ ᱟᱯᱮᱭᱟᱜ ᱦᱚᱸ ᱩᱭᱦᱟᱹᱨ ᱟᱹᱪᱩᱨ ᱠᱟᱛᱮ ᱟᱯᱮ ᱦᱚᱸ ᱵᱚᱸᱜᱟ ᱵᱩᱨᱩᱭ ᱯᱮ ᱢᱮᱱᱛᱮ ᱟᱨ ᱡᱟᱦᱮᱨ ᱜᱟᱲ ᱚᱛᱟ ᱛᱟᱵᱮᱨᱚᱜ ᱯᱮ ᱢᱮᱱᱛᱮ ᱟᱹᱞᱤᱧ ᱟᱯᱮ ᱴᱷᱮᱱ ᱠᱟᱛᱷᱟ ᱞᱤᱧ ᱫᱚᱦᱚ ᱠᱮᱜᱼᱟ᱾ ᱟᱹᱞᱤᱧ ᱱᱚᱰᱮ ᱟᱹᱛᱩ ᱨᱤᱱᱤᱡ ᱜᱮ ᱢᱤᱫᱴᱟᱝ ᱰᱟᱠᱛᱚᱨ ᱨᱟᱢᱪᱟᱸᱫᱽ ᱢᱟᱨᱰᱤ᱾ ᱱᱚᱰᱮ ᱟᱞᱮ ᱟᱹᱛᱩ ᱨᱮ ᱡᱟᱨᱣᱟ ᱠᱟᱛᱮ ᱞᱮ ᱠᱩᱢᱩᱴ ᱠᱮᱜᱼᱟ ᱡᱮ ᱜᱚᱴᱟ ᱜᱮ ᱠᱳᱨᱳᱱᱟ ᱵᱷᱟᱭᱨᱟᱥ ᱮ ᱪᱟᱢᱯᱟᱴᱟᱣ ᱟᱠᱟᱫ, ᱚᱱᱟ ᱵᱚᱨᱚᱛ ᱛᱮ ᱟᱞᱮ ᱫᱚ ᱱᱟᱭᱠᱮ ᱴᱷᱮᱡ ᱞᱮ ᱠᱟᱛᱷᱟ ᱠᱟᱛᱮ ᱱᱚᱰᱮ ᱡᱟᱦᱮᱨ ᱞᱮ ᱵᱚᱸᱜᱟ ᱵᱩᱨᱩ ᱠᱮᱴᱮᱡ ᱦᱚᱪᱚ ᱠᱮᱫᱮᱭᱟ, ᱡᱮᱢᱚᱱ ᱱᱚᱣᱟ ᱠᱳᱨᱳᱱᱟ ᱵᱷᱟᱭᱨᱟᱥ ᱫᱚ ᱟᱵᱚ ᱟᱹᱛᱩ ᱥᱟᱶᱛᱮ ᱜᱚᱴᱟ ᱫᱤᱥᱚᱢ ᱯᱟᱲᱟ ᱟᱞᱚ ᱦᱮᱡ ᱫᱟᱲᱮᱭᱟᱜ ᱢᱟ ᱢᱮᱱᱛᱮ ᱞᱮ ᱵᱚᱸᱜᱟ ᱵᱩᱨᱩ ᱠᱮᱴᱮᱡ ᱦᱚᱪᱚ ᱠᱮᱫᱮᱭᱟ᱾ ᱟᱹᱞᱤᱧ ᱫᱚᱞᱤᱧ ᱦᱩᱭᱩᱜ ᱠᱟᱱᱟ ᱪᱳᱭᱛᱚᱱ ᱢᱟᱨᱰᱤ᱾ ᱟᱹᱞᱤᱧ ᱱᱩᱭ ᱱᱟᱭᱠᱮ ᱵᱟᱵᱟᱣᱟᱜ ᱛᱷᱩᱢ ᱫᱟᱲᱮ ᱠᱟᱛᱮᱫ ᱟᱹᱞᱤᱧ ᱫᱤᱥᱚᱢ ᱯᱟᱨᱚᱢ ᱫᱤᱥᱚᱢ ᱵᱟᱡᱟᱨ ᱦᱚᱸᱞᱤᱧ ᱪᱟᱞᱟᱣ ᱞᱮᱱ ᱛᱟᱦᱮᱸᱫ, ᱥᱟᱶᱛᱮ ᱜᱟᱛᱮ ᱠᱚᱲᱟ ᱠᱚ ᱜᱩᱡᱽᱨᱟᱴ, ᱱᱟᱜᱟᱞᱮᱱᱰ, ᱱᱮᱯᱟᱞ ᱫᱷᱟᱹᱨᱤᱡ ᱞᱤᱧ ᱥᱮᱴᱮᱨ ᱞᱮᱱᱟ ᱛᱟᱦᱮᱸᱫ᱾ ᱚᱱᱠᱟᱜᱮ ᱟᱡᱟᱨ ᱵᱮᱢᱟᱨ ᱡᱟᱦᱟᱸ ᱜᱮ ᱨᱩᱣᱟᱹ ᱦᱟᱹᱥᱩ ᱥᱟᱶᱛᱮ ᱜᱟᱛᱮ ᱠᱚᱲᱟ ᱠᱚ ᱛᱟᱦᱮᱸ ᱠᱟᱛᱮᱫ ᱯᱷᱳᱱ ᱛᱮ ᱡᱳᱜᱟᱡᱳᱜᱽ ᱠᱟᱛᱮᱫ ᱡᱮ ᱢᱟ ᱟᱵᱚᱨᱮᱱ ᱱᱟᱭᱠᱮ ᱵᱟᱵᱟ ᱠᱟᱹᱡ ᱵᱚᱸᱜᱟ ᱵᱩᱨᱩ ᱧᱚᱜ ᱦᱚᱪᱚᱭᱮ ᱢᱟ, ᱚᱛᱟ ᱛᱟᱵᱮᱨ ᱠᱟᱛᱮᱫ ᱟᱞᱮ ᱫᱤᱥᱚᱢ ᱯᱟᱨᱚᱢ ᱫᱤᱥᱚᱢ ᱨᱮ ᱱᱟᱯᱟᱭ ᱞᱮ ᱛᱟᱦᱮᱸ ᱠᱟᱱ ᱤᱫᱤ ᱠᱟᱛᱮᱫ ᱵᱚᱸᱜᱟ ᱵᱩᱨᱩ ᱴᱷᱮᱱ ᱯᱟᱹᱛᱭᱟᱹᱣ ᱢᱮᱱᱟᱜᱼᱟ᱾ ᱚᱱᱟ ᱠᱷᱟᱹᱛᱤᱨ ᱟᱞᱮ ᱛᱮᱦᱮᱧ ᱱᱚᱣᱟ ᱡᱟᱭᱜᱟ ᱨᱮ ᱫᱟᱜ ᱫᱩᱞ ᱠᱤ ᱵᱟᱝ ᱱᱟᱭᱠᱮ ᱵᱟᱵᱟ ᱴᱷᱮᱱ ᱚᱛᱟ ᱛᱟᱵᱮᱨ ᱡᱟᱦᱮᱨ ᱜᱟᱲ ᱨᱮ ᱵᱚᱸᱜᱟ ᱵᱩᱨᱩ ᱠᱟᱛᱮᱫ ᱱᱟᱯᱟᱭ ᱢᱮᱱᱟᱜ ᱞᱮᱭᱟ᱾ ᱚᱱᱟ ᱦᱤᱥᱟᱹᱵ ᱛᱮ ᱟᱸᱫᱷᱟ ᱯᱟᱹᱛᱭᱟᱹᱣ ᱠᱤ ᱵᱟᱝ ᱟᱞᱮ ᱯᱟᱹᱛᱭᱟᱹᱣ ᱢᱮᱱᱟᱜ, ᱟᱸᱫᱷᱟ ᱯᱟᱹᱛᱭᱟᱹᱣ ᱫᱚ ᱵᱟᱝ, ᱯᱟᱹᱛᱭᱟᱹᱣ ᱢᱮᱱᱟᱜ ᱠᱷᱟᱹᱛᱤᱨ ᱛᱮᱦᱮᱧ ᱟᱹᱛᱩ ᱜᱟᱶᱞᱟ ᱟᱞᱮ ᱱᱚᱰᱮ ᱵᱚᱸᱜᱟ ᱵᱩᱨᱩ ᱴᱷᱮᱱ ᱞᱮ ᱚᱛᱟ ᱛᱟᱵᱮᱨ ᱮᱱᱟ ᱡᱮ ᱡᱟᱦᱟᱸ ᱱᱚᱣᱟ ᱠᱳᱨᱳᱱᱟ ᱵᱷᱟᱭᱨᱟᱥ ᱡᱟᱦᱟᱸ ᱫᱤᱥᱚᱢ ᱨᱮ ᱚᱰᱚᱠ ᱟᱠᱟᱱᱟ, ᱱᱚᱣᱟ ᱫᱚ ᱡᱮᱢᱚᱱ ᱡᱟᱦᱟᱸ ᱨᱮ ᱚᱰᱚᱠ ᱟᱠᱟᱱᱟ ᱚᱸᱰᱮ ᱠᱷᱚᱱ ᱜᱮ ᱟᱨ ᱮᱴᱟᱜ ᱥᱮᱫ ᱫᱚ ᱟᱞᱚ ᱯᱟᱥᱱᱟᱜ ᱢᱟ, ᱚᱱᱟ ᱦᱤᱥᱟᱹᱵ ᱛᱮ ᱟᱞᱮ ᱞᱮ ᱚᱛᱟ ᱛᱟᱵᱮᱨ ᱮᱱᱟ᱾ ᱤᱱᱟᱹᱜ ᱢᱮᱱ ᱠᱟᱛᱮᱫ ᱜᱮ ᱟᱹᱞᱤᱧ ᱡᱚᱦᱟᱨ᱾ ᱟᱹᱰᱤ ᱟᱹᱰᱤ ᱥᱟᱨᱦᱟᱣ ᱜᱚᱢᱠᱮ᱾ ᱠᱮᱢᱮᱨᱟᱢᱮᱱ ᱨᱚᱵᱤ ᱫᱟᱫᱟ ᱥᱟᱶ ᱟᱹᱞᱤᱧ ᱢᱟᱹᱱ ᱵᱟᱹᱨᱭᱟᱹᱲ ᱦᱮᱢᱵᱨᱚᱢ, ᱥᱟᱨᱱᱟ ᱢᱤᱰᱤᱭᱟ, ᱳᱰᱤᱥᱟ᱾